ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱠᱚᱢᱮᱱᱴ ᱯᱟᱲᱦᱟᱣ ᱯᱟᱲᱦᱟᱣ ᱛᱮ ᱢᱤᱫᱴᱟᱝ ᱠᱚᱢᱮᱱᱴ ᱨᱮ ᱯᱩᱨᱟᱹᱧ ᱟᱠᱚᱴ ᱩᱛᱟᱹᱨ ᱮᱱᱟ᱾ ᱟᱹᱰᱤ ᱵᱷᱟᱹᱜᱤ ᱠᱟᱛᱷᱟ ᱠᱤᱱ ᱠᱩᱠᱞᱤ ᱠᱟᱜᱼᱟ, ᱢᱟᱱᱮ ᱢᱤᱫᱴᱟᱝ ᱵᱚᱭᱦᱟ ᱛᱟᱹᱠᱤᱱ, ᱯᱷᱮᱥᱵᱩᱠ ᱟᱨ ᱤᱱᱥᱴᱟᱜᱨᱟᱢ ᱠᱷᱟᱹᱛᱤᱨ ᱱᱤᱛ ᱨᱤᱱ ᱡᱩᱣᱟᱹᱱ ᱠᱚ ᱯᱩᱨᱟᱹ ᱵᱟᱹᱲᱤᱡ ᱰᱟᱦᱟᱨ ᱛᱮᱠᱚ ᱛᱟᱲᱟᱢᱮᱜᱼᱟ᱾ ᱱᱤᱛᱚᱜ ᱫᱚ ᱯᱷᱮᱥᱵᱩᱠ ᱟᱨ ᱤᱱᱥᱴᱟᱜᱨᱟᱢ ᱠᱚᱨᱮ ᱫᱚ ᱵᱟᱹᱲᱤᱡ ᱵᱟᱹᱲᱤᱡ ᱵᱷᱤᱰᱤᱭᱳ ᱠᱚ ᱦᱤᱡᱩᱜ ᱠᱟᱱᱟ, ᱚᱱᱟ ᱧᱮᱞᱛᱮ ᱛᱟᱹᱦᱩ ᱠᱚ ᱠᱷᱟᱨᱟᱯᱚᱜ ᱠᱟᱱᱟ᱾ ᱤᱭᱩᱴᱩᱵᱽ ᱠᱟᱛᱷᱟ ᱫᱚ ᱵᱟᱹᱠᱤᱱ ᱞᱟᱹᱭ ᱠᱟᱜᱼᱟ, ᱵᱟᱠᱷᱟᱡ ᱤᱭᱩᱴᱩᱵᱽ ᱠᱟᱛᱷᱟ ᱦᱚᱸᱧ ᱨᱚᱲ ᱠᱮᱭᱟ᱾ ᱟᱫᱚ ᱡᱮᱦᱮᱛᱩ ᱦᱟᱸᱜ ᱯᱷᱮᱥᱵᱩᱠ ᱟᱨ ᱤᱱᱥᱴᱟᱜᱨᱟᱢ ᱠᱟᱛᱷᱟ ᱠᱤᱱ ᱞᱟᱹᱭ ᱠᱟᱜᱼᱟ, ᱚᱱᱟ ᱵᱟᱨᱮ ᱛᱮᱜᱮ ᱦᱟᱸᱜ ᱤᱧ ᱞᱟᱹᱭ ᱞᱟᱹᱜᱤᱫᱼᱟ᱾ ᱪᱮᱫᱟᱜ ᱥᱮ ᱤᱧᱤᱧ ᱩᱭᱦᱟᱹᱨ ᱟᱹᱪᱩᱨ ᱠᱮᱜᱼᱟ, ᱥᱟᱹᱨᱤ ᱠᱟᱛᱷᱟ ᱠᱤᱱ ᱞᱟᱹᱭ ᱠᱟᱜᱼᱟ᱾ ᱟᱨ ᱟᱹᱰᱤᱜᱟᱱ ᱦᱚᱲ ᱵᱟᱝ ᱵᱚᱱ ᱵᱩᱡᱷᱟᱹᱣ ᱫᱟᱲᱮᱭᱟᱜ ᱠᱟᱱᱟ, ᱢᱟᱱᱮ ᱱᱚᱣᱟ ᱡᱟᱦᱟᱸ ᱞᱮᱠᱟ ᱦᱟᱺᱰᱤ ᱯᱟᱹᱨᱣᱟᱹ ᱱᱤᱥᱟᱹ ᱵᱟᱝᱟ ᱥᱮ, ᱯᱷᱮᱥᱵᱩᱠ ᱤᱱᱥᱴᱟᱜᱨᱟᱢ ᱦᱚᱸ ᱚᱱᱠᱟᱱ ᱱᱤᱥᱟᱹ ᱠᱟᱱᱟ᱾ ᱠᱩᱲᱤ ᱫᱩᱞᱟᱹᱲ ᱢᱤᱫᱴᱟᱝ ᱱᱤᱥᱟᱹ᱾ ᱠᱩᱲᱤ ᱫᱩᱞᱟᱹᱲᱟᱜ, ᱢᱟᱱᱮ ᱫᱩᱞᱟᱹᱲ ᱨᱮ ᱢᱤᱢᱤᱫ ᱦᱚᱲ ᱠᱚ ᱜᱚᱡ ᱩᱛᱟᱹᱨᱚᱜ ᱠᱟᱱᱟ, ᱟᱨ ᱢᱤᱢᱤᱫ ᱦᱚᱲ ᱫᱚ ᱠᱩᱲᱤ ᱧᱟᱢ ᱯᱚᱨᱮ ᱟᱹᱰᱤ ᱠᱩᱥᱤ ᱨᱮᱠᱚ ᱛᱟᱦᱮᱱ ᱠᱟᱱᱟ᱾ ᱚᱱᱠᱟᱜᱮ ᱦᱟᱺᱰᱤ ᱯᱟᱹᱨᱣᱟᱹ ᱱᱤᱥᱟᱹ ᱨᱮ ᱚᱠᱚᱭ ᱠᱚ ᱱᱚᱝᱠᱟ ᱧᱩ ᱧᱩ ᱛᱮ ᱱᱩᱱᱟᱹᱜ ᱠᱚ ᱯᱟᱜᱚᱞᱚᱜ ᱠᱟᱱᱟ, ᱧᱩ ᱧᱩ ᱛᱮᱜᱮ ᱟᱠᱚᱣᱟᱜ ᱞᱟᱭᱤᱯᱷ ᱠᱚ ᱵᱚᱨᱵᱟᱫ ᱩᱛᱟᱹᱨᱮᱜᱼᱟ, ᱠᱤᱰᱱᱤ ᱠᱚ, ᱞᱤᱵᱷᱟᱨ ᱠᱚ, ᱪᱮᱫ ᱠᱚ ᱠᱷᱟᱨᱟᱯ ᱪᱟᱵᱟᱜ ᱠᱟᱱᱟ᱾ ᱟᱪᱪᱷᱟ, ᱡᱩᱫᱤ ᱴᱷᱤᱠ ᱚᱠᱚᱭ ᱦᱟᱸᱜ ᱵᱮᱵᱷᱟᱨ ᱮ ᱜᱟᱱ ᱠᱮᱜᱼᱟᱭ, ᱩᱱᱠᱩ ᱧᱩ ᱧᱩ ᱛᱮ 80 ᱵᱚᱪᱷᱚᱨ ᱫᱷᱟᱹᱵᱤᱡ ᱦᱚᱸᱠᱚ ᱵᱟᱧᱪᱟᱜ ᱠᱟᱱ ᱜᱮᱭᱟ᱾ ᱵᱮᱵᱷᱟᱨ ᱢᱮᱱᱫᱚ ᱱᱩᱠᱩ ᱡᱮ ᱡᱟᱦᱟᱸᱭ ᱯᱷᱤᱞᱢ ᱥᱴᱟᱨ ᱠᱚᱠᱚ ᱜᱚᱡ ᱮᱱᱟ, ᱥᱟᱯᱳᱡᱽ ᱱᱩᱠᱩ ᱫᱷᱚᱨᱢᱮᱱᱫᱨᱚ ᱜᱚᱡ ᱮᱱᱟᱭ, ᱩᱱᱤᱭᱟᱜ ᱵᱚᱭᱚᱥ ᱛᱤᱱᱟᱹᱜ ᱦᱩᱭ ᱞᱮᱱᱟ? 80 ᱢᱟ ᱥᱚᱱᱤ ᱫᱮᱣᱟᱞ ᱜᱮᱭ ᱥᱮᱴᱮᱨᱮᱜᱼᱟᱭ, ᱢᱟᱱᱮ 90 ᱵᱚᱪᱷᱚᱨ ᱜᱟᱱᱮ ᱦᱩᱭᱩᱜᱼᱟᱭ, ᱟᱨ ᱠᱤᱪᱷᱩ ᱵᱚᱨᱥᱚ ᱠᱷᱟᱱ ᱫᱚ 100 ᱵᱚᱪᱷᱚᱨᱮ ᱥᱮᱴᱮᱨ ᱠᱮᱭᱟᱭ᱾ ᱩᱱᱠᱩ ᱠᱚᱦᱚᱸ ᱯᱟᱹᱨᱣᱟᱹ ᱠᱚᱢᱟ ᱠᱚ ᱧᱩᱭᱮᱫ ᱛᱟᱦᱮᱸᱫ ᱜᱮᱭᱟ, ᱩᱱᱤ ᱩᱱᱟᱹᱜ ᱫᱷᱟᱹᱵᱤᱡ ᱮ ᱵᱟᱧᱪᱟᱣ ᱮᱱᱟ᱾ ᱟᱹᱰᱤᱜᱟᱱ ᱮᱠᱴᱚᱨ ᱠᱚ ᱢᱮᱱᱟᱜ ᱠᱟᱜ ᱠᱚᱣᱟ, ᱟᱛᱨᱟ ᱫᱤᱱ ᱨᱮ 30-35 ᱠᱚᱨᱮ ᱜᱮᱠᱚ ᱜᱩᱡᱩᱜ ᱠᱟᱱᱟ ᱯᱟᱹᱨᱣᱟᱹ ᱠᱷᱟᱹᱛᱤᱨ᱾ ᱤᱧ ᱫᱚ ᱱᱚᱣᱟ ᱠᱷᱟᱹᱛᱤᱨ ᱮᱠᱴᱚᱨᱟᱜ ᱠᱟᱛᱷᱟᱧ ᱞᱟᱹᱭᱟ, ᱩᱱᱠᱩ ᱫᱚᱵᱚᱱ ᱴᱷᱤᱠᱟᱹ ᱠᱟᱜ ᱠᱚᱣᱟ᱾ ᱟᱨ ᱵᱟᱫ ᱵᱟᱹᱠᱤ ᱟᱹᱛᱩ ᱫᱤᱥᱚᱢ ᱨᱮ ᱚᱱᱠᱟᱱ ᱠᱚ ᱢᱮᱱᱟᱜ ᱠᱚᱣᱟ, ᱜᱩᱡᱩᱜ ᱠᱟᱱᱟ ᱠᱚ ᱯᱟᱹᱨᱣᱟᱹ ᱧᱩ ᱧᱩ ᱛᱮ᱾ ᱟᱨ ᱟᱫᱷᱟᱱ ᱠᱚ ᱯᱟᱹᱨᱣᱟᱹ ᱧᱩ ᱧᱩ ᱛᱮ, ᱧᱩᱭᱮᱫ ᱟᱠᱚ, ᱢᱟᱱᱮ ᱧᱩ ᱧᱩ ᱛᱮᱫᱚ ᱵᱟᱝᱟ, ᱧᱩᱭᱮᱫ ᱟᱠᱚ, ᱢᱮᱱᱠᱷᱟᱱ ᱠᱚ ᱵᱟᱧᱪᱟᱜ ᱠᱟᱱᱟ 80 ᱵᱚᱪᱷᱚᱨ, 90 ᱵᱚᱪᱷᱚᱨ᱾ ᱠᱟᱨᱚᱱ ᱫᱚ ᱦᱩᱭᱩᱜ ᱠᱟᱱᱟ, ᱱᱩᱠᱩ ᱫᱚ ᱯᱟᱹᱨᱣᱟᱹ ᱠᱚ ᱧᱩ ᱠᱮᱜᱼᱟ, ᱱᱩᱠᱩ ᱚᱠᱚᱭ ᱠᱚ ᱵᱟᱧᱪᱟᱜ ᱠᱟᱱᱟ, ᱟᱨ ᱡᱟᱦᱟᱸᱭ ᱠᱚ ᱜᱩᱡᱩᱜ ᱠᱟᱱᱟ, ᱩᱱᱠᱩ ᱫᱚ ᱯᱟᱹᱨᱣᱟᱹ ᱴᱷᱮᱡ ᱠᱚ ᱧᱩ ᱦᱚᱪᱚᱭᱮᱱᱟ᱾ ᱯᱷᱚᱨᱚᱠ ᱫᱚ ᱱᱤᱱᱟᱹᱜ ᱜᱮ, ᱯᱟᱹᱨᱣᱟᱹ ᱴᱷᱮᱱᱮᱢ ᱧᱩ ᱦᱚᱪᱚᱜ ᱠᱷᱟᱱ ᱫᱚ ᱦᱟᱺᱰᱤ ᱯᱟᱹᱨᱣᱟᱹ ᱴᱷᱮᱡ ᱟᱢᱮᱢ ᱜᱩᱡᱩᱜᱼᱟ᱾ ᱯᱟᱹᱨᱣᱟᱹ ᱡᱩᱫᱤᱢ ᱧᱩᱭᱟ, ᱢᱮᱱᱫᱚ ᱟᱢᱟᱜ ᱠᱚᱱᱴᱨᱳᱞ ᱨᱮᱢ ᱫᱚᱦᱚᱭᱟ, ᱛᱚᱵᱮ ᱫᱚ ᱴᱷᱤᱠ ᱜᱮᱭᱟ᱾ ᱚᱱᱮ ᱚᱱᱠᱟ ᱜᱮ ᱯᱷᱮᱥᱵᱩᱠ ᱟᱨ ᱤᱱᱥᱴᱟᱜᱨᱟᱢ ᱦᱚᱸ ᱤᱭᱩᱡᱽ ᱮᱢ ᱜᱟᱱᱟ᱾ ᱤᱭᱩᱡᱽ ᱡᱩᱫᱤᱢ ᱜᱟᱱ ᱠᱮᱜᱼᱟ, ᱚᱱᱟ ᱫᱚ ᱟᱢᱟᱜ ᱟᱱᱰᱟᱨ ᱨᱮᱜᱮ ᱛᱟᱦᱮᱱᱟ, ᱟᱢᱟᱜ ᱠᱚᱱᱴᱨᱳᱞ ᱨᱮᱜᱮ ᱛᱟᱦᱮᱱᱟ᱾ ᱯᱷᱮᱥᱵᱩᱠ ᱟᱨ ᱤᱱᱥᱴᱟᱜᱨᱟᱢ ᱠᱷᱚᱡ ᱴᱟᱠᱟ ᱯᱩᱭᱥᱟᱹᱢ ᱨᱳᱡᱽᱜᱟᱨ ᱫᱟᱲᱮᱭᱟᱜᱼᱟ᱾ ᱴᱟᱠᱟ ᱯᱩᱭᱥᱟᱹ ᱨᱳᱡᱽᱜᱟᱨᱚᱜ ᱠᱟᱱᱟ, ᱦᱚᱲ ᱠᱚ ᱨᱳᱡᱽᱜᱟᱨᱮᱜᱼᱟ, ᱠᱤᱥᱟᱹᱬᱚᱜ ᱠᱟᱱᱟ ᱠᱚ᱾ ᱢᱟᱱᱮ ᱤᱧ ᱢᱟ ᱦᱟᱸᱜ ᱟᱹᱰᱤ ᱦᱩᱰᱤᱧ ᱠᱨᱤᱭᱮᱴᱚᱨ ᱠᱟᱹᱱᱟᱹᱧ ᱤᱭᱩᱴᱩᱵᱽ ᱨᱤᱱᱤᱡ, ᱟᱨ ᱯᱷᱮᱥᱵᱩᱠ ᱨᱤᱱᱤᱡ ᱦᱚᱸ ᱦᱩᱰᱤᱧ ᱠᱨᱤᱭᱮᱴᱚᱨ, 80,000 ᱥᱟᱢᱛᱷᱤᱝ ᱢᱮᱱᱟᱜ ᱠᱟᱜ ᱠᱚᱣᱟ ᱯᱷᱚᱞᱳᱣᱟᱨᱥ᱾ ᱤᱱᱥᱴᱟᱜᱨᱟᱢ ᱨᱮᱦᱚᱸ 80,000 ᱥᱟᱢᱛᱷᱤᱝ ᱯᱷᱚᱞᱳᱣᱟᱨᱥ ᱢᱮᱱᱟᱜ ᱠᱟᱜ ᱠᱚᱣᱟ, ᱞᱚᱠᱷᱮ ᱦᱚᱸ ᱟᱹᱣᱨᱤ ᱠᱚ ᱥᱮᱴᱮᱨᱟ᱾ ᱠᱷᱟᱹᱞᱤ ᱤᱭᱩᱴᱩᱵᱽ ᱛᱮᱫ ᱦᱟᱸᱜ 4 ᱞᱟᱠᱷ ᱮ ᱠᱨᱚᱥ ᱠᱟᱜᱼᱟᱭ᱾ ᱢᱮᱱᱫᱚ ᱡᱚ ᱢᱤᱞᱤᱭᱚᱱ ᱢᱤᱞᱤᱭᱚᱱ ᱵᱟᱞᱟ ᱢᱮᱱᱟᱜ ᱠᱟᱜ ᱠᱚᱫᱚ, 50 ᱢᱤᱞᱤᱭᱚᱱ, 100 ᱢᱤᱞᱤᱭᱚᱱ, ᱱᱚᱜᱼᱚᱭ ᱱᱚᱝᱠᱟᱱ ᱠᱚ ᱚᱠᱚᱭ ᱠᱨᱤᱭᱮᱴᱚᱨ ᱢᱮᱱᱟᱜ ᱠᱚᱣᱟ, ᱩᱱᱠᱩ ᱢᱤᱫ ᱪᱟᱸᱫᱚ ᱨᱮ ᱴᱟᱠᱟ ᱠᱩᱴᱤ ᱠᱩᱴᱤ ᱠᱚ ᱧᱟᱢᱮᱜᱼᱟ᱾ ᱛᱚᱵᱮ ᱩᱱᱤ ᱫᱚ ᱠᱤᱥᱟᱹᱬ ᱦᱚᱲ ᱠᱟᱱᱟᱭ ᱥᱮ ᱨᱮᱸᱜᱮᱡ ᱦᱚᱲ ᱠᱟᱱᱟᱭ? ᱠᱩᱴᱤ ᱠᱩᱴᱤ ᱧᱟᱢᱮᱜᱼᱟᱭ ᱱᱚᱣᱟ ᱯᱷᱮᱥᱵᱩᱠ, ᱤᱱᱥᱴᱟᱜᱨᱟᱢ, ᱱᱚᱣᱟ ᱤᱭᱩᱴᱩᱵᱽ ᱠᱚᱨᱮ ᱠᱷᱚᱱ᱾ ᱠᱤᱥᱟᱹᱬ ᱪᱟᱵᱟᱜ ᱠᱟᱱᱟ ᱠᱚ᱾ ᱩᱱᱠᱩ ᱫᱚ ᱯᱷᱮᱥᱵᱩᱠ, ᱤᱱᱥᱴᱟᱜᱨᱟᱢ, ᱤᱭᱩᱴᱩᱵᱽ ᱠᱚ ᱤᱭᱩᱡᱽ ᱠᱚ ᱜᱟᱱ ᱠᱟᱜᱼᱟ᱾ ᱟᱨ ᱟᱵᱚ ᱫᱚ ᱤᱭᱩᱡᱽ ᱵᱟᱵᱚᱱ ᱜᱟᱱ ᱠᱟᱜᱼᱟ᱾ ᱟᱵᱚ ᱫᱚ ᱚᱱᱟ ᱯᱷᱮᱥᱵᱩᱠ, ᱤᱱᱥᱴᱟᱜᱨᱟᱢ ᱴᱷᱮᱱ ᱠᱷᱚᱱ ᱟᱵᱚ ᱵᱚᱱ ᱤᱭᱩᱡᱽ ᱦᱚᱪᱚᱜ ᱠᱟᱱᱟ᱾ ᱡᱟᱦᱟᱸ ᱞᱮᱠᱟ ᱢᱤᱫᱴᱟᱝ ᱨᱤᱞᱥ ᱤᱧ ᱪᱟᱹᱞᱩ ᱠᱮᱜᱼᱟ, ᱤᱱᱥᱴᱟᱜᱨᱟᱢ ᱤᱧ ᱨᱟᱲᱟ ᱠᱮᱜᱼᱟ, ᱢᱤᱫᱴᱟᱝ ᱨᱤᱞᱥ ᱤᱧ ᱴᱷᱮᱞᱟᱣ ᱨᱟᱠᱟᱵ ᱠᱮᱜᱼᱟ, ᱞᱟᱸᱫᱟ ᱧᱚᱜ ᱠᱮᱜᱼᱟᱹᱧ᱾ ᱱᱮᱛᱟᱨᱟᱜ ᱡᱚ ᱵᱷᱟᱭᱨᱟᱞ, ᱠᱨᱤᱥ ᱠᱟ ᱜᱟᱱᱟ ᱥᱩᱱᱮᱜᱟ, ᱠᱨᱤᱥ ᱠᱟ ᱜᱟᱱᱟ, ᱫᱤᱞ ᱱᱟ ᱫᱤᱭᱟ, ᱤᱥ, ᱚᱱᱟ ᱴᱷᱮᱞᱟᱣ ᱨᱟᱠᱟᱵ ᱠᱮᱜᱼᱟᱹᱧ᱾ ᱚᱠᱚᱭ ᱛᱚ ᱟᱨᱦᱚᱸ ᱚᱱᱟ ᱪᱮᱛᱟᱱ ᱨᱮ ᱨᱤᱞᱥ ᱮ ᱵᱮᱱᱟᱣ ᱠᱟᱜ, ᱩᱱᱤᱭᱟᱜ ᱤᱧ ᱧᱮᱞ ᱠᱮᱜᱼᱟ, ᱠᱨᱤᱥ ᱠᱟ ᱜᱟᱱᱟ ᱥᱩᱱᱮᱜᱟ, ᱴᱷᱮᱞᱟᱣ ᱨᱟᱠᱟᱵ ᱠᱮᱜᱼᱟᱹᱧ᱾ ᱟᱨᱦᱚᱸ ᱚᱠᱚᱭ ᱛᱟᱨ ᱦᱟᱸᱜ ᱪᱮᱫ ᱛᱟᱨᱮ ᱵᱮᱱᱟᱣ ᱠᱟᱜᱼᱟᱭ, ᱦᱟᱸᱰᱮ ᱰᱟᱭᱞᱚᱜᱽ ᱠᱚ ᱠᱩᱞᱤᱭᱮ ᱠᱟᱱᱟ, ᱦᱟᱢᱮ ᱛᱚ ᱟᱯᱱᱚ ᱱᱮ ᱞᱳᱴᱟ ᱜᱮᱨᱚ ᱢᱮ ᱠᱟᱦᱟ ᱫᱚᱢ ᱛᱷᱟ, ᱦᱟᱱᱟ ᱟᱨᱦᱚᱸᱭ ᱴᱷᱮᱞᱟᱣ ᱨᱟᱠᱟᱵ ᱠᱮᱜᱼᱟ᱾ ᱟᱨᱮ ᱵᱮᱴᱟ, ᱞᱮ ᱵᱮᱴᱟ, 12 ᱞᱟᱠᱷ ᱠᱟ ᱡᱚᱢᱤᱱ 8 ᱞᱟᱠᱷ ᱢᱮ ᱠᱷᱚᱨᱤᱫᱛᱟ ᱦᱮ, ᱟᱨᱦᱚᱸᱭ ᱴᱷᱮᱞᱟᱣ ᱨᱟᱠᱟᱵ ᱠᱮᱜᱼᱟ᱾ ᱱᱚᱜᱼᱚᱭ ᱱᱚᱝᱠᱟ ᱱᱤᱛ ᱫᱚ ᱩᱱᱤ ᱦᱟᱸᱜ ᱵᱷᱟᱭᱨᱟᱞ ᱵᱟᱞᱟ, ᱚᱱᱟ ᱠᱷᱟᱹᱛᱤᱨ ᱩᱱᱤᱭᱟᱜ ᱠᱟᱛᱷᱟᱧ ᱞᱟᱹᱭᱟ᱾ ᱟᱪᱪᱷᱟ, ᱤᱱᱟᱹ ᱯᱚᱨᱮ ᱫᱷᱚᱨᱚ ᱡᱮ ᱥᱟᱱᱛᱟᱲ ᱵᱷᱤᱰᱤᱭᱳ ᱦᱚᱸ ᱪᱮᱫ ᱠᱚᱢᱮᱰᱤ ᱵᱷᱤᱰᱤᱭᱳ ᱠᱚ ᱚᱱᱟ ᱦᱮᱡ ᱮᱱᱟ, ᱚᱱᱟ ᱦᱚᱸ ᱴᱷᱮᱞᱟᱣ ᱨᱟᱠᱟᱵ, ᱢᱟᱱᱮ ᱱᱚᱜᱼᱚᱭ ᱡᱮ ᱴᱷᱮᱞᱟᱣ, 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 ᱴᱷᱮᱞᱟᱣ ᱛᱮ ᱪᱟᱹᱞᱩᱭᱮᱱᱟ᱾ ᱟᱫᱚ ᱴᱷᱮᱞᱟᱣ ᱠᱟᱹᱢᱤ ᱪᱟᱹᱞᱩᱭᱮᱱᱟ, 1 ᱜᱷᱚᱱᱴᱟ, 2 ᱜᱷᱚᱱᱴᱟ, ᱛᱤᱱ ᱨᱮ ᱚᱠᱛᱚ ᱯᱚᱞᱚᱢᱚᱜᱼᱟ ᱵᱟᱢ ᱴᱷᱤᱠᱟᱹ ᱡᱚᱝᱟᱜᱼᱟ᱾ ᱤᱱᱟᱹ ᱯᱚᱨᱮ ᱚᱠᱛᱚ ᱦᱩᱭᱩᱜᱼᱟ 10-12 ᱵᱟᱡᱮ, ᱚᱲᱟᱜ ᱨᱮ ᱡᱩᱫᱤ ᱢᱮᱱᱟᱢᱟ, "ᱵᱟᱹᱵᱩ, ᱫᱟᱠᱟ ᱵᱟᱢ ᱡᱚᱢᱟ?" "ᱦᱚᱸ, ᱦᱚᱸᱧ ᱡᱚᱢᱟ᱾" "ᱫᱮ, ᱫᱮ, ᱫᱟᱹᱛᱟᱹᱱᱤᱜ ᱢᱮ᱾" ᱵᱟᱭ ᱫᱟᱹᱛᱟᱹᱱᱤ ᱠᱚᱜᱼᱟᱭ 10-11 ᱵᱟᱡᱮ ᱠᱚᱥᱮᱫ᱾ ᱚᱱᱠᱟ ᱦᱩᱭᱩᱜ ᱠᱟᱱᱟ, ᱚᱱᱠᱟ ᱦᱩᱭᱩᱜ ᱠᱟᱱᱟ᱾ ᱧᱮᱞ ᱯᱮ, ᱟᱯᱮ ᱟᱯᱮ ᱛᱮ ᱠᱩᱠᱞᱤᱜ ᱛᱟᱵᱚᱱ ᱯᱮ, ᱦᱩᱭᱩᱜ ᱠᱟᱱᱟ, ᱤᱧ ᱫᱚ ᱨᱤᱭᱮᱞ ᱜᱷᱚᱴᱚᱱᱟᱧ ᱞᱟᱹᱭᱟ᱾ ᱤᱱᱟᱹ ᱯᱚᱨᱮ ᱡᱚᱢᱟᱭ, ᱡᱚᱢ ᱯᱚᱨᱮ ᱟᱨᱦᱚᱸ ᱜᱷᱚᱞᱴᱟᱣ ᱵᱟᱲᱟᱭᱮᱱᱟ, ᱵᱟᱠᱷᱟᱡ ᱡᱟᱦᱟᱸ ᱥᱮᱫ ᱡᱚᱴᱟᱣ ᱥᱟᱞᱟᱜ ᱮ ᱫᱟᱬᱟ ᱵᱟᱲᱟᱭ ᱪᱟᱞᱟᱣᱮᱱ ᱠᱷᱟᱱ, ᱚᱠᱟᱨᱮ ᱪᱟᱞᱟᱜ, ᱚᱸᱰᱮ ᱦᱚᱸ ᱴᱷᱮᱞᱟᱣ ᱮ ᱪᱷᱩᱴᱟᱹᱣ ᱮᱱᱟᱭ᱾ ᱱᱚᱜᱼᱚᱭ ᱱᱚᱝᱠᱟ, ᱢᱟᱱᱮ ᱴᱷᱮᱞᱟᱣ ᱪᱮᱛᱟᱱ ᱴᱷᱮᱞᱟᱣ᱾ ᱤᱱᱥᱴᱟᱜᱨᱟᱢ ᱟᱨ ᱯᱷᱮᱥᱵᱩᱠ ᱠᱚᱨᱮ ᱴᱷᱮᱞᱟᱣ ᱯᱚᱨᱮ ᱡᱟᱭ ᱠᱤ ᱵᱮᱥ ᱵᱩᱡᱷᱟᱹᱜ ᱠᱟᱱᱟ, ᱴᱷᱮᱞᱟᱣ ᱟᱢ ᱮᱱᱴᱟᱨᱴᱮᱱᱢᱮᱱᱴ ᱵᱩᱡᱷᱟᱹᱜ ᱠᱟᱱᱟ᱾ ᱟᱫᱚ ᱚᱱᱟ ᱴᱷᱮᱞᱟᱣ ᱴᱷᱮᱞᱟᱣ ᱛᱮᱜᱮ ᱮᱱᱜᱮᱡᱚᱜ ᱟᱢ ᱱᱚᱝᱠᱟ᱾ ᱚᱱᱟ ᱠᱷᱟᱹᱛᱤᱨ ᱜᱮ ᱱᱚᱣᱟ ᱫᱚᱠᱚ ᱵᱮᱱᱟᱣ ᱠᱟᱜᱼᱟ, ᱤᱱᱥᱴᱟᱜᱨᱟᱢ, ᱯᱷᱮᱥᱵᱩᱠ ᱠᱚ, ᱱᱚᱜᱼᱚᱭ ᱡᱮ ᱥᱚᱨᱴ ᱵᱷᱤᱰᱤᱭᱳ ᱯᱞᱟᱴᱯᱷᱚᱨᱢ ᱫᱚ ᱚᱱᱟ ᱠᱷᱟᱹᱛᱤᱨ ᱜᱮᱠᱚ ᱵᱮᱱᱟᱣ ᱠᱟᱜᱼᱟ, ᱡᱮᱢᱚᱱ ᱦᱚᱲ ᱠᱚ ᱮᱱᱜᱮᱡᱚᱜ ᱢᱟ᱾ ᱢᱤᱫᱴᱟᱝ ᱮᱢ ᱴᱷᱮᱞᱟᱣ ᱨᱟᱠᱟᱵ ᱠᱮᱜᱼᱟ ᱟᱨ ᱢᱤᱫᱴᱟᱝ ᱥᱮᱴᱮᱨᱱᱟ, ᱢᱤᱫᱴᱟᱝ ᱴᱷᱮᱞᱟᱣ ᱨᱟᱠᱟᱵ ᱠᱮᱜᱼᱟ ᱟᱨ ᱢᱤᱫᱴᱟᱝ ᱥᱮᱴᱮᱨᱱᱟ᱾ ᱚᱱᱟ ᱵᱟᱠᱷᱨᱟ ᱥᱯᱮᱥᱟᱞᱤ ᱟᱢ ᱱᱮᱴ ᱯᱮᱠ ᱜᱤᱰᱤ ᱦᱩᱭᱟᱢᱟ᱾ ᱠᱟᱹᱴᱤᱡ ᱛᱟᱞᱟᱝ ᱴᱚᱠ ᱴᱟᱭᱤᱢ ᱜᱤᱰᱤ ᱛᱮ ᱵᱟᱝ ᱜᱟᱱᱚᱜᱼᱟ, ᱱᱮᱴ ᱯᱮᱠ ᱦᱚᱸ ᱜᱤᱰᱤ ᱦᱩᱭᱟᱢᱟ᱾ ᱱᱤᱛ ᱱᱚᱝᱠᱟ ᱵᱚᱱ ᱯᱟᱜᱚᱞ ᱟᱠᱟᱱᱟ, ᱱᱮᱴ ᱯᱮᱠ ᱡᱩᱫᱤ ᱵᱟᱵᱚᱱ ᱜᱤᱰᱤᱭᱟ, ᱵᱟᱵᱚᱱ ᱛᱟᱦᱮᱸ ᱫᱟᱲᱮᱭᱟᱜᱼᱟ᱾ ᱛᱚ ᱱᱮᱴ ᱯᱮᱠ ᱵᱚᱱ ᱜᱤᱰᱤ ᱠᱮᱜᱼᱟ, ᱚᱱᱮ ᱢᱤᱢᱤᱫ ᱴᱟᱠᱟ ᱵᱟᱵᱟᱨ ᱴᱟᱠᱟ ᱪᱟᱞᱟᱣ ᱟᱫᱮᱭᱟ ᱡᱤᱭᱳ ᱠᱳᱢᱯᱟᱱᱤ ᱴᱷᱮᱡ᱾ ᱡᱤᱭᱳ ᱢᱟᱞᱮ ᱢᱟᱞᱮ ᱱᱟᱭ, ᱩᱱᱤ ᱠᱤᱥᱟᱹᱬ ᱮᱱᱟᱭ᱾ ᱟᱪᱪᱷᱟ, ᱱᱚᱰᱮ ᱯᱷᱮᱥᱵᱩᱠ ᱵᱚᱱ ᱤᱭᱩᱡᱽ ᱠᱮᱜᱼᱟ, ᱯᱷᱮᱥᱵᱩᱠ ᱨᱤᱱᱤᱡ CEO ᱚᱠᱚᱭ? ᱦᱟᱹᱱᱤ ᱠᱤᱥᱟᱹᱬ ᱮᱱᱟᱭ, ᱩᱱᱤ ᱢᱟᱞᱮ ᱢᱟᱞᱮ, ᱩᱱᱠᱩ ᱟᱨᱚᱵᱯᱚᱛᱤ, ᱠᱳᱴᱤᱯᱚᱛᱤ ᱟᱨᱚᱵᱯᱚᱛᱤ ᱠᱚ ᱵᱮᱱᱟᱣ ᱮᱱᱟ᱾ ᱤᱱᱥᱴᱟᱜᱨᱟᱢ ᱨᱤᱱᱤᱡ, ᱩᱱᱤ ᱨᱤᱱᱤᱡ ᱚᱠᱚᱭ, ᱢᱟᱱᱮ ᱚᱠᱚᱭ ᱦᱟᱸᱜ ᱵᱮᱱᱟᱣ ᱠᱟᱜᱼᱟᱭ ᱚᱱᱟ, ᱩᱱᱤ ᱦᱚᱸ ᱠᱳᱴᱤᱯᱚᱛᱤ ᱮᱱᱟᱭ᱾ ᱤᱭᱩᱴᱩᱵᱽ ᱵᱟᱞᱟ, ᱩᱱᱤ ᱦᱚᱸ ᱠᱳᱴᱤᱯᱚᱛᱤ ᱮᱱᱟᱭ, ᱠᱚᱨᱳᱲ ᱠᱚᱨᱳᱲ ᱴᱟᱠᱟ᱾ ᱧᱮᱧᱮᱞ ᱦᱚᱲ ᱟᱵᱚ ᱯᱩᱨᱟᱹ ᱵᱚᱱ ᱤᱭᱩᱡᱽ ᱮᱜᱼᱟ, ᱨᱟᱹᱥᱠᱟᱹ ᱵᱚᱱ ᱦᱟᱛᱟᱣ ᱡᱚᱝᱟᱜ ᱠᱟᱱᱟ᱾ ᱡᱤᱱᱤᱥ ᱫᱚ ᱦᱩᱭᱩᱜ ᱠᱟᱱᱟ, ᱱᱚᱣᱟ ᱠᱚᱫᱚ ᱢᱤᱫᱴᱟᱝ ᱯᱞᱟᱴᱯᱷᱚᱨᱢ ᱠᱟᱱᱟ, ᱡᱚᱛᱚ ᱦᱚᱲ ᱜᱮ ᱪᱟᱦᱟᱣ ᱞᱮᱠᱷᱟᱱ ᱫᱚᱵᱚᱱ ᱫᱟᱲᱮᱭᱟᱜ ᱜᱮᱭᱟ᱾ ᱟᱡ ᱮ ᱠᱨᱤᱭᱮᱴᱚᱨ, ᱡᱩᱫᱤ ᱟᱵᱚ ᱚᱸᱰᱮ ᱯᱩᱭᱥᱟᱹ ᱨᱳᱡᱽᱜᱟᱨ ᱥᱟᱱᱟ ᱵᱚᱱᱟ, ᱵᱚᱱ ᱫᱟᱲᱮᱭᱟᱜ ᱜᱮᱭᱟ᱾ ᱯᱷᱮᱥᱵᱩᱠ ᱠᱷᱚᱡ ᱨᱳᱡᱽᱜᱟᱨᱚᱜ ᱠᱟᱱᱟ, ᱤᱭᱩᱴᱩᱵᱽ ᱠᱷᱚᱡ ᱨᱳᱡᱽᱜᱟᱨᱚᱜ ᱠᱟᱱᱟ, ᱢᱟᱱᱮ ᱱᱚᱣᱟ ᱠᱚᱫᱚ ᱯᱩᱭᱥᱟᱹ ᱨᱳᱡᱽᱜᱟᱨ ᱢᱟᱱᱮ ᱢᱤᱫᱴᱟᱝ ᱠᱷᱟᱫᱟᱱ ᱠᱟᱱᱟ, ᱥᱚᱱᱟ ᱠᱷᱟᱫᱟᱱ ᱠᱟᱱᱟ᱾ ᱥᱚᱱᱟ ᱠᱷᱟᱫᱟᱱ ᱠᱚ ᱮᱢ ᱠᱟᱣᱟᱫ ᱵᱚᱱᱟ᱾ ᱡᱩᱫᱤ ᱵᱟᱵᱚᱱ ᱛᱟᱲᱟᱣᱟ, ᱚᱠᱚᱭ ᱠᱚᱠᱚ ᱛᱟᱲᱟᱣᱮᱜᱼᱟ ᱩᱱᱠᱩ ᱜᱮᱵᱚᱱ ᱠᱚᱭᱚᱜ ᱠᱟᱠᱚᱣᱟ᱾ ᱟᱪᱪᱷᱟ, ᱟᱪᱪᱷᱟ, ᱥᱚᱱᱟ ᱩᱰᱩᱠᱚᱜ ᱠᱟᱱᱟ ᱵᱟ? ᱴᱤ ᱪᱚᱨᱚᱠ ᱠᱚ ᱛᱟᱲᱟᱣᱮᱜᱼᱟ ᱱᱩᱠᱩ ᱫᱚ᱾ ᱟᱪᱪᱷᱟ, ᱦᱟᱹᱱᱤ ᱫᱚ, ᱚᱦᱚ, ᱦᱟᱹᱱᱤ ᱫᱚ ᱵᱟᱨᱭᱟ ᱥᱚᱱᱟᱭ ᱧᱟᱢ ᱠᱮᱜᱼᱟᱭ, ᱢᱟᱱᱮ ᱢᱤᱢᱤᱫ ᱫᱤᱯᱤᱞᱟᱜ ᱴᱷᱮᱠᱟ ᱞᱮᱠᱟᱱᱟᱜ᱾ ᱚ, ᱱᱟᱹᱭ ᱫᱚ 10ᱴᱤ ᱥᱚᱱᱟ? ᱟᱪᱪᱷᱟ, ᱟᱪᱪᱷᱟ, ᱴᱨᱟᱠ ᱛᱮ ᱩᱱᱤ ᱫᱚᱭ ᱞᱳᱰᱤᱝ ᱤᱫᱤᱭᱮᱜᱼᱟᱭ ᱵᱟ? ᱚ, ᱱᱟᱹᱭ ᱫᱚ ᱢᱤᱫᱴᱟᱝ ᱥᱚᱱᱟ ᱵᱟ? ᱚᱦᱚ, ᱱᱟᱹᱭ ᱫᱚ, ᱚ, ᱢᱤᱫ ᱪᱩᱯᱩᱫ ᱥᱚᱱᱟ ᱛᱟᱭ᱾ ᱚᱱᱮ ᱚᱱᱠᱟ ᱢᱤᱫ ᱪᱩᱯᱩᱫ ᱚᱠᱚᱭ ᱥᱚᱱᱟᱭ ᱧᱟᱢᱮᱜᱼᱟᱭ, ᱩᱱᱤ ᱦᱚᱸ ᱚᱱᱟ ᱢᱤᱫ ᱪᱩᱯᱩᱫ, ᱢᱤᱫ ᱪᱩᱯᱩᱫ ᱛᱮᱜᱮ ᱢᱤᱫ ᱫᱤᱱ ᱦᱤᱞᱳᱜ ᱢᱤᱫ ᱴᱷᱮᱠᱟ ᱦᱩᱭᱩᱜ ᱛᱟᱭᱟ, ᱢᱤᱢᱤᱫ ᱴᱷᱮᱠᱟ ᱛᱮᱜᱮ ᱢᱤᱫ ᱫᱤᱱ ᱦᱤᱞᱳᱜ ᱢᱤᱫ ᱴᱨᱟᱠ ᱦᱩᱭᱩᱜ ᱛᱟᱭᱟ᱾ ᱛᱟᱨ ᱢᱟᱱᱮ ᱩᱱᱤ ᱵᱟᱭ ᱠᱤᱥᱟᱹᱬᱚᱜᱼᱟ, ᱚᱠᱚᱭ ᱠᱤᱥᱟᱹᱬᱚᱜᱼᱟᱭ? ᱟᱨ ᱧᱮᱧᱮᱞ ᱠᱚ ᱫᱚᱢ ᱛᱤᱸᱜᱩ ᱟᱛᱮ ᱮᱢ ᱠᱚᱭᱚᱜ ᱠᱟᱫᱮᱭᱟ ᱚᱠᱟ ᱞᱮᱠᱟ ᱠᱚ ᱛᱟᱲᱟᱣᱮᱜᱼᱟ᱾ ᱪᱮᱫᱟᱜ ᱮᱢ ᱠᱚᱭᱚᱜᱮᱜᱼᱟ? ᱟᱢ ᱦᱚᱸ ᱠᱩᱰᱤ ᱢᱤᱫᱴᱟᱝ ᱟᱹᱜᱩ ᱡᱚᱝᱟᱜ ᱛᱮ ᱛᱟᱲᱟᱣ ᱪᱷᱩᱴᱟᱹᱜ ᱢᱮ᱾ ᱟᱢ ᱦᱚᱸ ᱡᱟᱦᱟᱸ ᱜᱮᱛᱚᱢ ᱯᱟᱲᱟᱣᱟ᱾ ᱤᱧᱟᱹᱜ ᱞᱟᱹᱭ ᱫᱚ, ᱥᱳᱥᱟᱞ ᱢᱤᱰᱤᱭᱟ ᱢᱮᱱᱟᱜ ᱠᱟᱜᱼᱟ, ᱯᱩᱭᱥᱟᱹ ᱠᱚ ᱤᱱᱠᱚᱢᱮᱜᱼᱟ, ᱡᱚᱛᱚ ᱜᱮᱵᱚᱱ ᱵᱟᱲᱟᱭᱟ, ᱞᱟᱠᱷ ᱞᱟᱠᱷ ᱴᱟᱠᱟ, ᱠᱳᱴᱤ ᱠᱳᱴᱤ ᱴᱟᱠᱟ ᱠᱚ ᱤᱱᱠᱚᱢᱮᱜᱼᱟ᱾ ᱞᱟᱠᱷ ᱠᱳᱴᱤ ᱵᱟᱝ ᱨᱮᱦᱚᱸ ᱦᱟᱡᱟᱨ ᱴᱟᱠᱟ ᱦᱚᱸᱛᱚ ᱠᱚ ᱤᱱᱠᱚᱢᱮᱜᱼᱟ᱾ ᱛᱚᱵᱮ ᱫᱚ ᱟᱵᱚ ᱪᱮᱫᱟᱜ ᱵᱚᱱ ᱠᱚᱭᱚᱜ ᱠᱟᱠᱚᱣᱟ? ᱟᱵᱚ ᱦᱚᱸ ᱫᱮᱱ ᱱᱟᱥᱮᱱᱟᱜ ᱵᱚᱱ ᱤᱱᱠᱚᱢ ᱞᱮᱜᱮ᱾ ᱴᱟᱠᱟ ᱨᱮᱱᱟᱜ ᱵᱷᱮᱞᱩ ᱟᱹᱰᱤ ᱜᱟᱱ ᱢᱮᱱᱟᱜᱼᱟ᱾ ᱟᱹᱰᱤ ᱰᱷᱮᱨ ᱵᱟᱝ ᱨᱮᱦᱚᱸ ᱢᱟᱥᱚᱴᱟ ᱨᱮ ᱡᱩᱫᱤ ᱦᱚᱸ $100 ᱜᱮᱵᱚᱱ ᱧᱟᱢᱟ, 8,000 ᱜᱮ, ᱚᱱᱟ ᱦᱚᱸ ᱟᱹᱰᱤ ᱰᱷᱮᱨ᱾ ᱢᱤᱫ ᱪᱟᱸᱫᱚ ᱨᱮ ᱟᱞᱚᱢ ᱧᱟᱢᱟ, ᱵᱟᱨ ᱪᱟᱸᱫᱚ ᱨᱮᱢ ᱧᱟᱢ ᱨᱮᱦᱚᱸ ᱴᱷᱤᱠ ᱜᱮᱭᱟ, 4000, 4000, 8000, ᱢᱟᱱᱮ ᱵᱟᱨ ᱪᱟᱸᱫᱚ ᱨᱮ ᱢᱤᱫ ᱫᱷᱟᱣᱮᱢ ᱧᱟᱢᱟ, ᱠᱤᱱᱛᱩ ᱢᱤᱫ ᱪᱟᱸᱫᱚ ᱨᱮ ᱯᱟᱲᱟᱣᱮᱱ ᱛᱟᱢᱟ 4000 ᱠᱟᱛᱮ, 8000 ᱴᱟᱠᱟ, ᱚᱱᱟ ᱦᱚᱸ ᱠᱟᱹᱢᱤ ᱨᱮ ᱞᱟᱜᱟᱜᱼᱟ᱾ ᱟᱨ ᱡᱩᱫᱤ ᱵᱟᱝᱟ ᱠᱷᱟᱹᱞᱤ ᱧᱮᱞ ᱟᱨ ᱧᱮᱞ, ᱚᱱᱟ ᱫᱚ ᱵᱟᱭ ᱜᱟᱱᱚᱜᱼᱟ᱾ ᱩᱰᱤ, ᱢᱟᱱᱮ ᱩᱰᱤ ᱪᱮᱫ ᱤᱧ ᱞᱟᱹᱭᱟ, ᱪᱟᱞᱟᱠ ᱟᱠᱚ ᱥᱮ ᱵᱚᱠᱟ ᱟᱠᱚ ᱵᱟᱹᱧ ᱵᱟᱲᱟᱭᱟ, ᱡᱟᱦᱟᱱᱟᱜ ᱛᱟᱦᱟᱱᱟᱜ ᱵᱷᱤᱰᱤᱭᱳ ᱠᱚ ᱵᱮᱱᱟᱣᱮᱫᱼᱟ, ᱩᱱᱠᱩ ᱯᱩᱭᱥᱟᱹ ᱠᱚ ᱨᱳᱡᱽᱜᱟᱨᱮᱫᱼᱟ᱾ ᱢᱤᱫᱴᱟᱝ ᱢᱮᱱᱟᱭᱟ ᱯᱟᱜᱽᱞᱟ ᱯᱟᱜᱽᱞᱟ, "ᱦᱮᱞᱳ ᱜᱟᱭᱮᱥ, ᱠᱩᱪ ᱛᱚ ᱠᱟᱨ ᱫᱚ ᱭᱟᱨ, ᱠᱩᱪ ᱛᱚ ᱠᱟᱨ ᱫᱚ, ᱯᱷᱚᱞᱳ ᱠᱟᱨᱚ, ᱞᱟᱭᱤᱠ ᱠᱟᱨᱚ, ᱢᱩᱡᱷᱮ ᱢᱤᱞᱤᱭᱚᱱ ᱯᱚᱦᱚᱸᱪᱟ ᱫᱚ", ᱚᱱᱮ ᱚᱱᱠᱟ᱾ ᱩᱱᱤ ᱯᱷᱟᱞᱛᱩ᱾ ᱟᱨ ᱢᱤᱫᱴᱟᱝ ᱤᱱᱥᱴᱟᱜᱨᱟᱢ ᱨᱮ ᱢᱮᱱᱟᱭᱟ, ᱢᱤᱫᱴᱟᱝ ᱱᱮᱛᱟᱨ ᱟᱹᱰᱤ ᱡᱳᱨᱮ ᱵᱷᱟᱭᱨᱟᱞᱚᱜ ᱠᱟᱱᱟ᱾ ᱦᱮᱸ, ᱦᱚᱜᱟᱭ ᱪᱟᱞᱩ, ᱦᱮᱸ, ᱦᱚᱜᱟᱭ ᱪᱟᱞᱩ᱾ ᱫᱚᱥᱛᱚ, ᱡᱟᱦᱟᱱᱟᱜ ᱜᱮ ᱢᱤᱫᱴᱟᱝ ᱥᱟᱭᱨᱤ ᱞᱟᱹᱭᱟ, "ᱫᱚᱥᱛᱚ, ᱢᱮ ᱛᱚ ᱜᱟᱰᱤ ᱢᱮ ᱵᱮᱴᱷᱟ ᱦᱩᱸ, ᱫᱚᱥᱛᱚ, ᱢᱮ ᱛᱚ ᱜᱟᱰᱤ ᱢᱮ ᱵᱮᱴᱷᱟ ᱦᱩᱸ, ᱤᱥᱞᱤᱭᱮ ᱟᱪᱪᱷᱟ ᱞᱟᱜᱽᱛᱟ ᱦᱮ, ᱛᱩᱢ ᱵᱷᱤ ᱵᱮᱴᱷᱳᱜᱮ ᱛᱚ ᱛᱩᱢᱠᱳ ᱵᱷᱤ ᱟᱪᱪᱷᱟ ᱞᱟᱜᱮᱜᱟ᱾" ᱟᱫᱚ ᱥᱮᱨᱮᱧ ᱥᱮᱨᱮᱧ ᱛᱮ ᱛᱟᱲᱟᱢ ᱤᱫᱤᱭᱟᱭ, ᱛᱟᱲᱟᱢ ᱤᱫᱤᱭᱟᱭ᱾ ᱟᱫᱚ ᱤᱱᱟᱹᱜᱮ, ᱚᱱᱟ ᱜᱮ ᱛᱟᱭ ᱵᱷᱤᱰᱤᱭᱳ᱾ ᱪᱮᱫ ᱦᱚᱸ ᱵᱟᱝᱟ, ᱪᱮᱫ ᱱᱚᱞᱮᱡᱮᱵᱚᱞ ᱵᱷᱤᱰᱤᱭᱳ ᱦᱚᱸ ᱵᱟᱝᱟ, ᱮᱱᱴᱟᱨᱴᱮᱱᱢᱮᱱᱴ ᱫᱚ ᱚᱱᱟ ᱫᱚ ᱨᱳᱥᱴᱤᱝ ᱠᱚᱣᱟ ᱠᱚ ᱥᱚᱠᱛᱚ᱾ ᱟᱫᱚ ᱚᱱᱟ ᱛᱮᱜᱮ ᱩᱱᱤ ᱦᱚᱸ ᱯᱚᱯᱩᱞᱟᱨ ᱤᱫᱤᱜ ᱠᱟᱱᱟ᱾ ᱟᱹᱰᱤᱜᱟᱱ ᱤᱱᱥᱴᱟᱜᱨᱟᱢ ᱨᱮ ᱟᱹᱰᱤᱜᱟᱱ ᱱᱚᱢᱩᱱᱟ ᱢᱮᱱᱟᱜ ᱠᱚᱣᱟ, ᱚᱱᱠᱟ ᱡᱟᱦᱟᱸ ᱢᱟᱱ ᱛᱟᱦᱟᱸ ᱵᱷᱤᱰᱤᱭᱳ ᱠᱚ ᱵᱮᱱᱟᱣᱮᱫᱼᱟ, ᱩᱱᱠᱩ ᱯᱩᱭᱥᱟᱹ ᱠᱚ ᱤᱱᱠᱟᱢ᱾ ᱟᱫᱚ ᱟᱵᱚ ᱫᱚ ᱠᱷᱟᱹᱞᱤ ᱧᱮᱞᱟᱵᱚᱱ ᱪᱮᱫᱟᱜ? ᱧᱮᱞᱟᱵᱚᱱ ᱪᱮᱫᱟᱜ? ᱚᱱᱟ ᱦᱩᱭᱩᱜ ᱠᱟᱱᱟ ᱠᱟᱛᱷᱟ᱾ ᱢᱟᱱᱮ ᱡᱟᱦᱟᱸ ᱞᱮᱠᱟ, ᱢᱟᱱᱮ ᱯᱟᱹᱨᱣᱟᱹ ᱵᱮᱯᱟᱨᱤ ᱫᱚ ᱩᱱᱤ ᱫᱚᱭ ᱠᱤᱥᱟᱹᱬᱚᱜ ᱠᱟᱱᱟᱭ ᱧᱩ ᱮᱢ ᱮᱢ ᱛᱮ᱾ ᱩᱱᱤ ᱜᱮ ᱡᱩᱫᱤ ᱧᱩ ᱠᱟᱛᱮ ᱮ ᱜᱷᱚᱞᱴᱟᱣ ᱠᱚᱜᱼᱟᱭ, ᱩᱱᱤ ᱦᱚᱸ ᱵᱟᱭ ᱠᱤᱥᱟᱹᱬ ᱠᱚᱜᱼᱟᱭ, ᱵᱮᱯᱟᱨ ᱦᱚᱸ ᱵᱟᱭ ᱵᱮᱯᱟᱨ ᱫᱟᱲᱮ ᱠᱮᱭᱟ᱾ ᱚᱱᱠᱟ ᱜᱮ ᱟᱵᱚ ᱫᱚ ᱚᱱᱟ ᱫᱚ ᱵᱮᱯᱟᱨ ᱞᱮᱠᱟᱛᱮ ᱡᱩᱫᱤ ᱵᱚᱱ ᱤᱭᱩᱡᱟ ᱯᱷᱮᱥᱵᱩᱠ, ᱤᱱᱥᱴᱟᱜᱨᱟᱢ ᱠᱚ, ᱤᱭᱩᱴᱩᱵᱽ ᱠᱚ, ᱛᱚᱵᱮ ᱫᱚ ᱴᱷᱤᱠ ᱜᱮᱭᱟ, ᱯᱩᱭᱥᱟᱹ ᱵᱚᱱ ᱧᱟᱢᱟ᱾ ᱟᱨ ᱡᱩᱫᱤ ᱵᱷᱤᱭᱩᱣᱟᱨᱥ ᱞᱮᱠᱟᱛᱮ ᱵᱚᱱ ᱤᱭᱩᱡᱟ, ᱛᱚᱵᱮ ᱫᱚ ᱠᱷᱟᱹᱞᱤ ᱧᱮᱧᱮᱞ ᱜᱮᱵᱚᱱ ᱜᱟᱱᱚᱜᱼᱟ, ᱟᱫᱚ ᱪᱮᱫ ᱦᱚᱸ ᱵᱟᱵᱚᱱ ᱜᱟᱱᱚᱜᱼᱟ᱾ ᱟᱫᱚ ᱤᱧᱟᱹᱜ ᱞᱟᱹᱭ ᱫᱚ ᱱᱚᱜᱼᱚᱭ ᱱᱚᱣᱟ, ᱡᱮ ᱵᱮᱯᱟᱨ ᱠᱮᱜᱼᱟ ᱵᱚᱱ ᱫᱷᱚᱨᱟ ᱡᱮ ᱛᱟᱵᱚᱞᱮ ᱦᱟᱸᱜ ᱵᱷᱤᱭᱩᱣᱟᱨᱥ ᱵᱟᱝ ᱠᱟᱱᱟ ᱵᱚᱱ, ᱵᱮᱯᱟᱨᱤ ᱦᱚᱸ ᱵᱷᱤᱭᱩᱣᱟᱨᱥ ᱠᱟᱱᱟ ᱠᱚ᱾ ᱤᱧ ᱵᱷᱤᱰᱤᱭᱳᱧ ᱵᱮᱱᱟᱣᱮᱫ ᱢᱮᱱᱫᱚ ᱤᱧ ᱵᱟᱹᱧ ᱧᱮᱞ ᱠᱷᱟᱱ ᱫᱚ ᱪᱤᱠᱟᱹᱛᱮ ᱵᱷᱤᱰᱤᱭᱳᱧ ᱵᱮᱱᱟᱣᱟ? ᱱᱚᱜᱼᱚᱭ ᱡᱮ ᱡᱟᱦᱟᱸ ᱫᱷᱚᱨᱚ ᱡᱮ ᱱᱚᱣᱟ ᱵᱷᱤᱰᱤᱭᱳᱧ ᱞᱟᱹᱭᱮᱫ ᱫᱚ ᱯᱷᱮᱥᱵᱩᱠ ᱤᱱᱥᱴᱟᱜᱨᱟᱢ ᱵᱟᱨᱮᱛᱮ, ᱱᱚᱣᱟ ᱦᱚᱸ ᱥᱳᱥᱟᱞ ᱢᱤᱰᱤᱭᱟ ᱨᱮ ᱟᱨ ᱵᱟᱝ ᱤᱧᱟᱹᱜ ᱵᱷᱤᱰᱤᱭᱳ ᱞᱟᱛᱟᱨ ᱨᱮᱠᱚ ᱠᱚᱢᱮᱱᱴ ᱞᱮᱜᱼᱟ ᱚᱠᱚᱭ ᱛᱟᱨ, "ᱱᱚᱣᱟ ᱪᱮᱛᱟᱱ ᱨᱮ ᱵᱷᱤᱰᱤᱭᱳ ᱵᱮᱱᱟᱣ ᱵᱤᱱ ᱫᱟᱫᱟ᱾" ᱛᱚ ᱤᱧ ᱡᱩᱫᱤ ᱤᱭᱩᱴᱩᱵᱽ ᱵᱟᱹᱧ ᱪᱟᱹᱞᱩ ᱠᱮᱭᱟ, ᱱᱚᱣᱟ ᱠᱚᱢᱮᱱᱴ ᱠᱚ ᱵᱟᱹᱧ ᱯᱟᱲᱦᱟᱣ ᱠᱮᱭᱟ, ᱛᱚᱵᱮ ᱫᱚ ᱱᱚᱣᱟ ᱠᱟᱛᱷᱟ ᱵᱟᱹᱧ ᱞᱟᱹᱭ ᱫᱟᱲᱮ ᱠᱮᱭᱟ᱾ ᱚᱱᱟᱧ ᱵᱟᱲᱟᱭ ᱠᱮᱜᱼᱟ ᱢᱤᱫᱴᱟᱝ ᱦᱚᱲ ᱟᱨ ᱵᱟᱝ ᱵᱚᱭᱦᱟ ᱞᱟᱹᱭᱮᱫ ᱠᱤᱱ ᱡᱮ ᱱᱚᱝᱠᱟ ᱱᱚᱝᱠᱟ ᱠᱟᱹᱴᱤᱡ ᱰᱟᱣᱩᱴ ᱨᱮ ᱢᱮᱱᱟᱜ ᱠᱤᱱᱟ᱾ ᱟᱹᱰᱤᱜᱟᱱ ᱯᱷᱮᱥᱵᱩᱠ, ᱤᱱᱥᱴᱟᱜᱨᱟᱢ ᱤᱭᱩᱡᱽ ᱠᱟᱛᱮ ᱵᱟᱹᱲᱤᱡ ᱰᱟᱦᱟᱨ ᱛᱮᱠᱚ ᱥᱮᱱᱚᱜ ᱠᱟᱱᱟ, ᱵᱟᱹᱲᱤᱡ ᱵᱷᱤᱰᱤᱭᱳ ᱠᱚᱠᱚ ᱧᱮᱞᱮᱜᱼᱟ᱾ ᱟᱫᱚ ᱚᱱᱮ ᱤᱭᱩᱡᱽ ᱮᱢ ᱜᱟᱱ ᱠᱷᱟᱱ ᱫᱚ ᱡᱷᱚᱛᱚᱱᱟᱜ ᱴᱷᱤᱠ ᱜᱮᱭᱟ, ᱤᱭᱩᱡᱽ ᱡᱩᱫᱤ ᱵᱟᱢ ᱜᱟᱱᱟ, ᱛᱚᱵᱮ ᱫᱚ ᱡᱷᱚᱛᱚᱱᱟᱜ ᱠᱷᱟᱨᱟᱯ ᱜᱮᱭᱟ᱾ ᱱᱮᱜᱼᱮ ᱱᱤᱭᱟᱹ ᱠᱟᱛᱷᱟ ᱜᱤᱧ ᱞᱟᱹᱭᱟ᱾ ᱟᱯᱮᱭᱟᱜ ᱢᱚᱛᱟᱢᱚᱛ ᱪᱮᱫ ᱱᱚᱣᱟ ᱵᱷᱤᱰᱤᱭᱳ ᱞᱟᱛᱟᱨ ᱨᱮ ᱠᱚᱢᱮᱱᱴ ᱛᱟᱵᱚᱱ ᱯᱮ᱾ ᱱᱚᱣᱟ ᱵᱷᱤᱰᱤᱭᱳ ᱫᱚ ᱱᱚᱛᱮ ᱨᱮᱧ ᱢᱩᱪᱟᱹᱫ ᱠᱮᱜᱼᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾